ᱟᱯᱮᱭᱟᱜ ᱥᱳᱪ ᱢᱤᱫᱴᱮᱡ ᱪᱮᱫ ᱦᱮᱱᱟᱜ ᱛᱟᱯᱮᱭᱟ? ᱤᱭᱟᱹ ᱠᱚᱲᱟᱢ ᱠᱷᱚᱱ ᱞᱟᱛᱟᱨ ᱥᱳᱪ ᱦᱮᱱᱟᱜ ᱛᱟᱯᱮᱭᱟ, ᱵᱩᱠᱟᱹ ᱠᱷᱚᱱ ᱞᱟᱛᱟᱨ ᱜᱮ ᱥᱳᱪ ᱦᱮᱱᱟᱜ ᱛᱟᱯᱮᱭᱟ᱾ ᱥᱚᱢᱟᱡᱽ ᱞᱟᱹᱜᱤᱫ ᱫᱚ ᱟᱯᱮ ᱛᱷᱚᱲᱟ ᱵᱟᱯᱮ ᱥᱳᱪ ᱮᱫᱟ᱾ ᱟᱪᱪᱷᱟ, ᱱᱤᱭᱟᱹ ᱱᱚᱞᱮᱡᱽ ᱵᱟᱹᱱᱩᱜ, ᱟᱵᱚ ᱫᱚ ᱵᱟᱹᱱᱩᱜ ᱛᱟᱠᱚᱣᱟ ᱡᱮ ᱵᱚᱞᱮ ᱤᱧ ᱚᱠᱟ ᱴᱷᱮᱡ ᱪᱮᱫ ᱞᱮᱠᱟᱱ ᱥᱮᱨᱮᱧ ᱫᱚᱨᱠᱟᱨ ᱠᱟᱣᱫᱤᱧᱟ, ᱪᱮᱫ ᱞᱮᱠᱟᱱ ᱥᱮᱨᱮᱧ ᱛᱮ ᱡᱩᱛᱩᱜᱼᱟ ᱟᱨ ᱥᱟᱡᱟᱜᱼᱟ, ᱱᱤᱭᱟᱹ ᱜᱮ ᱱᱚᱞᱮᱡᱽ ᱵᱟᱹᱱᱩᱜ ᱛᱟᱠᱚᱣᱟ᱾ ᱟᱨ ᱱᱩᱠᱩ ᱜᱟᱭᱚᱠ ᱠᱚ ᱞᱮᱠᱷᱟ ᱜᱮ ᱥᱟᱱᱟᱢ ᱠᱚ ᱟᱵᱚ ᱥᱟᱱᱛᱟᱞ ᱥᱚᱢᱟᱡᱽ ᱨᱮᱱ, ᱥᱟᱱᱛᱟᱞ ᱤᱱᱰᱟᱥᱴᱨᱤ ᱨᱮᱱ ᱡᱤᱛᱱᱟ ᱵᱷᱤ ᱜᱟᱭᱚᱠ ᱢᱮᱱᱟᱜ ᱠᱚᱣᱟ, ᱥᱮ ᱱᱩᱠᱩ, ᱦᱮᱸ, ᱜᱟᱭᱚᱠ ᱢᱮᱱᱟᱜ ᱠᱚᱣᱟ, ᱭᱟ ᱠᱚᱲᱟ ᱭᱟ ᱠᱩᱲᱤ ᱦᱚᱸ ᱦᱳᱱᱟ ᱪᱟᱦᱤᱭᱮ, ᱡᱚᱛᱚ ᱠᱚ ᱵᱩᱠᱤ ᱜᱮᱭᱟ᱾ ᱡᱚᱛᱚ ᱞᱮᱠᱟᱱ ᱦᱚᱲ ᱫᱚ ᱵᱟᱹᱧ ᱢᱮᱱᱟ, ᱢᱤᱫ ᱵᱟᱨ ᱦᱚᱲ ᱡᱚ ᱥᱚᱢᱟᱡᱽ ᱠᱚ ᱵᱟᱹᱲᱤᱡ ᱮᱫ ᱛᱟᱵᱚᱱᱟ, ᱡᱚ ᱥᱚᱢᱟᱡᱽ, ᱡᱚ ᱩᱱᱠᱩ ᱟᱠᱚ ᱟᱯᱱᱮ ᱟᱯ ᱜᱟᱭᱚᱠ ᱠᱚ ᱞᱮᱠᱷᱟᱜ ᱠᱟᱱᱟ, ᱟᱫᱚ ᱩᱱᱠᱩ ᱡᱚᱛᱚ ᱠᱷᱚᱡ ᱞᱮᱞᱦᱟ ᱦᱚᱲ ᱠᱟᱱᱟ ᱠᱚ, ᱡᱚᱛᱚ ᱠᱷᱚᱡ ᱵᱩᱠᱤ ᱞᱮᱠᱟᱱ ᱦᱚᱲ ᱠᱚ ᱠᱟᱹᱢᱤ ᱠᱟᱱᱟ᱾ ᱵᱩᱠᱤ ᱞᱮᱠᱟᱱ ᱡᱚ ᱟᱭᱳ ᱦᱚᱲ ᱢᱮᱱᱟᱜ ᱠᱚ, ᱩᱱᱠᱩ ᱦᱚᱸ ᱵᱩᱠᱤ ᱞᱮᱠᱟ ᱠᱚ, ᱥᱳᱪ ᱥᱚᱢᱚᱭ ᱫᱚ ᱪᱮᱫ ᱦᱚᱸ ᱵᱟᱹᱱᱩᱜᱼᱟ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ ANH news Bihar. ᱛᱮᱦᱮᱧ ᱫᱚᱧ ᱜᱟᱞᱢᱟᱨᱟᱣᱟ ᱛᱚ ᱪᱟᱞᱟᱣᱮᱱ 9 ᱟᱜᱚᱥᱴ ᱯᱩᱨᱟᱹ ᱫᱷᱩᱢᱫᱷᱟᱢ ᱛᱮ ᱵᱤᱥᱣ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ᱾ ᱟᱹᱰᱤ ᱫᱷᱩᱢᱫᱷᱟᱢ ᱛᱮ, ᱟᱹᱰᱤ ᱱᱟᱯᱟᱭ ᱠᱟᱛᱷᱟ ᱠᱟᱱᱟ᱾ ᱞᱮᱠᱤᱱ ᱧᱮᱞ ᱮᱱᱟ ᱠᱩᱪᱷᱩ ᱜᱟᱭᱚᱠ, ᱠᱩᱪᱷᱩ ᱟᱭᱳ ᱦᱚᱲ ᱜᱟᱭᱚᱠ ᱥᱮ ᱠᱩᱪᱷᱩ ᱵᱟᱵᱟ ᱦᱚᱲ ᱜᱟᱭᱚᱠ ᱩᱱᱟᱹᱜ ᱞᱮᱞᱦᱟ ᱦᱮᱱᱟᱜ ᱠᱚᱣᱟ, ᱩᱱᱟᱹᱜ ᱵᱩᱠᱤ ᱢᱮᱱᱟᱜ ᱠᱚᱣᱟ, ᱱᱤᱭᱟᱹ ᱵᱷᱤᱰᱤᱭᱳ ᱠᱚ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ᱾ ᱪᱟᱞᱟᱣᱮᱱ 9 ᱟᱜᱚᱥᱴ ᱨᱮ ᱠᱟᱹᱴᱷᱤᱭᱟᱹᱨ ᱨᱮ ᱟᱹᱰᱤ ᱫᱷᱩᱢᱫᱷᱟᱢ ᱛᱮᱠᱚ ᱢᱟᱱᱟᱣ ᱠᱮᱫᱟ᱾ ᱞᱮᱠᱤᱱ ᱢᱤᱫᱴᱮᱱ ᱩᱱᱤ ᱦᱮᱡ ᱞᱮᱱᱟ ᱡᱷᱟᱲᱠᱷᱚᱸᱰ ᱠᱷᱚᱱ, ᱪᱮᱫ ᱧᱩᱛᱩᱢ ᱛᱟᱦᱮᱸ ᱠᱟᱱ ᱛᱟᱭᱟ, ᱢᱟᱨᱤᱭᱟᱢ ᱦᱮᱢᱵᱨᱚᱢ᱾ ᱪᱮᱫ ᱞᱮᱠᱟᱱᱮ ᱥᱮᱨᱮᱧ ᱮᱫᱟ, ᱟᱸᱡᱚᱢ ᱯᱮ᱾ ᱢᱟ ᱧᱮᱞ ᱯᱮ ᱪᱮᱫ ᱞᱮᱠᱟᱭ ᱥᱮᱨᱮᱧ ᱮᱫᱟ, "ᱡᱩᱨᱤ ᱵᱟᱹᱜᱤᱭᱟᱹᱧ ᱫᱟᱫᱟ ᱵᱟᱹᱧ ᱥᱟᱦᱟᱣᱟ", ᱱᱤᱝᱠᱟ ᱥᱮᱨᱮᱧ ᱡᱟᱹᱨᱩᱨᱤᱭᱟ? ᱚᱱᱟ ᱦᱚᱸ ᱵᱤᱥᱣ ᱟᱹᱫᱤᱵᱟᱹᱥᱤ ᱫᱤᱵᱚᱥ ᱨᱮ᱾ ᱟᱨᱮ ᱡᱩᱨᱤ ᱵᱟᱹᱜᱤᱭᱟᱹᱧ, ᱟᱢ ᱜᱮ ᱩᱱᱤ ᱵᱟᱹᱜᱤᱭᱟᱢ ᱡᱩᱨᱤ ᱫᱚ? ᱟᱢ ᱫᱚ ᱚᱱᱠᱟᱱᱟᱜ ᱥᱮᱨᱮᱧ ᱡᱟᱹᱨᱩᱨᱤ ᱛᱟᱦᱮᱸ ᱠᱟᱱ ᱛᱟᱢᱟ, ᱢᱟᱨᱤᱭᱟᱢ ᱦᱮᱢᱵᱨᱚᱢ, ᱟᱢ ᱫᱚ ᱥᱟᱢᱟᱡᱤᱠ ᱞᱮᱠᱟᱱᱟᱜ ᱥᱮᱨᱮᱧ ᱡᱟᱹᱨᱩᱨᱤ ᱛᱟᱦᱮᱸ ᱠᱟᱱᱟ᱾ ᱥᱚᱢᱟᱡᱽ ᱨᱮᱱ ᱪᱮᱫ ᱞᱮᱠᱟ ᱜᱮ ᱥᱮᱨᱮᱧ ᱢᱟᱫᱽᱫᱷᱚᱢ ᱛᱮ ᱦᱚᱲ ᱠᱚ ᱪᱤᱨᱜᱟᱹᱞᱚᱜ ᱡᱟᱹᱨᱩᱨᱤ ᱠᱟᱱ ᱛᱟᱢᱟ᱾ ᱟᱢ ᱫᱚ ᱡᱩᱨᱤ ᱵᱟᱹᱜᱤᱭᱟᱢ ᱠᱟᱱᱟᱭ, ᱟᱢ ᱫᱚ ᱠᱷᱚᱞ ᱟᱠᱟᱱᱟᱢ ᱡᱩᱨᱤ ᱞᱟᱹᱜᱤᱫ᱾ ᱟᱨ ᱠᱚ ᱡᱟᱭᱜᱟ ᱥᱮᱨᱮᱧ ᱫᱚ ᱵᱟᱢ ᱧᱟᱢ ᱮᱫᱟ, ᱥᱟᱢᱟᱡᱤᱠ ᱥᱮᱨᱮᱧ ᱫᱚ ᱵᱟᱢ ᱧᱟᱢ, ᱡᱟᱦᱟᱸ ᱛᱤᱱᱟᱹᱜ ᱢᱚᱡᱽ ᱢᱚᱡᱽ ᱥᱮᱨᱮᱧ ᱯᱮᱭᱟ ᱯᱩᱱᱭᱟᱢ ᱥᱮᱨᱮᱧ ᱠᱟᱜ, ᱴᱷᱤᱠ ᱜᱮᱭᱟ, ᱞᱮᱠᱤᱱ ᱡᱚ ᱢᱤᱫᱴᱮᱢ ᱥᱮᱨᱮᱧ ᱠᱮᱫᱟ, ᱞᱟᱥᱴ ᱨᱮ ᱵᱚᱱ ᱵᱟᱹᱲᱤᱡ ᱩᱛᱟᱹᱨ ᱠᱮᱫᱟᱢ᱾ ᱛᱚ ᱟᱢ ᱞᱮᱠᱟᱱ ᱵᱩᱠᱤ ᱫᱚ ᱚᱠᱚᱭ? ᱟᱨ ᱫᱚᱥᱨᱟ ᱢᱤᱫᱴᱮᱱ ᱡᱷᱟᱲᱠᱷᱚᱸᱰ ᱨᱮ ᱦᱮᱱᱟᱜᱼᱟ, ᱢᱤᱫᱴᱮᱱ ᱦᱚᱸ ᱢᱮᱱᱟᱭᱟ, ᱢᱤᱫᱴᱮᱱ ᱜᱟᱭᱚᱠ ᱠᱟᱱᱟ ᱥᱮ ᱪᱮᱞᱮ ᱠᱟᱱᱟ, ᱢᱤᱫᱴᱮᱱ ᱵᱟᱵᱟ ᱦᱚᱲ ᱜᱟᱭᱚᱠ ᱦᱚᱸ ᱢᱮᱱᱟᱭᱟ ᱟᱨ ᱟᱭᱳ ᱦᱚᱲ ᱜᱟᱭᱚᱠ ᱦᱚᱸ ᱢᱮᱱᱟᱭᱟ, ᱞᱮᱠᱤᱱ ᱩᱱᱠᱩ ᱟᱸᱡᱚᱢ ᱛᱮᱜᱮ ᱪᱮᱫ ᱜᱮ ᱥᱮᱨᱮᱧ ᱮᱫᱟ᱾ दिल भी दूंगा सनम, जान भी दूंगा सनम, दिल भी दूंगा सनम, जान भी दूंगा सनम, तेरे लिए सजनी, तेरे लिए। ᱪᱮᱫ ᱥᱮᱨᱮᱧ ᱫᱟ ᱧᱮᱞ ᱯᱮ, ᱫᱤᱞ ᱵᱷᱤ ᱫᱩᱸᱜᱤ ᱥᱟᱱᱟᱢ, ᱫᱤᱞ ᱵᱷᱤ ᱫᱩᱸᱜᱟ ᱥᱟᱱᱟᱢ᱾ ᱪᱮᱫ ᱫᱤᱞ ᱵᱷᱤ ᱫᱩᱸᱜᱟ? ᱪᱮᱫ ᱞᱮᱠᱟᱱ ᱜᱮ ᱞᱮᱠᱷᱚᱠ ᱦᱮᱱᱟᱭ, ᱪᱮᱫ ᱵᱟᱝ, ᱥᱚᱨᱤ, ᱪᱮᱫ ᱞᱮᱠᱟᱱ ᱜᱟᱭᱚᱠ ᱠᱟᱱᱟᱭ, ᱪᱮᱫ ᱞᱮᱠᱟᱱ ᱡᱟᱭᱜᱟ ᱨᱮ ᱪᱮᱫ ᱞᱮᱠᱟᱱ ᱥᱮᱨᱮᱧ ᱡᱚᱨᱩᱨᱤ ᱠᱟᱱᱟ, ᱚᱱᱟ ᱱᱩᱠᱩ ᱞᱚᱲᱭᱚᱱ ᱵᱟᱠᱚ ᱵᱟᱲᱟᱭᱟ, ᱩᱱᱠᱩ ᱵᱩᱠᱤ ᱵᱟᱠᱚ ᱵᱟᱲᱟᱭ ᱠᱟᱱᱟ᱾ ᱟᱨ ᱠᱚ ᱢᱮᱱᱟ ᱞᱮᱠᱷᱟᱜ ᱠᱟᱱᱟ ᱵᱚᱞᱮ ᱟᱞᱮ ᱜᱟᱭᱚᱠ ᱠᱟᱱᱟᱞᱮ᱾ ᱪᱮᱫ ᱜᱟᱭᱚᱠ? ᱟᱯᱮᱭᱟᱜ ᱪᱮᱫ ᱥᱳᱪ ᱦᱮᱱᱟᱜ ᱛᱟᱯᱮᱭᱟ? ᱟᱯᱮᱭᱟᱜ ᱥᱳᱪ ᱢᱤᱫᱴᱮᱡ ᱦᱮᱱᱟᱜ, ᱪᱮᱫ ᱦᱮᱱᱟᱜ ᱛᱟᱯᱮᱭᱟ? ᱠᱚᱲᱟᱢ ᱠᱷᱚᱱ ᱞᱟᱛᱟᱨ ᱥᱳᱪ ᱦᱮᱱᱟᱜ ᱛᱟᱯᱮᱭᱟ, ᱵᱩᱠᱟᱹ ᱠᱷᱚᱱ ᱞᱟᱛᱟᱨ ᱜᱮ ᱥᱳᱪ ᱦᱮᱱᱟᱜ ᱛᱟᱯᱮᱭᱟ᱾ ᱥᱚᱢᱟᱡᱽ ᱞᱟᱹᱜᱤᱫ ᱫᱚ ᱟᱯᱮ ᱛᱷᱚᱲᱟ ᱵᱟᱯᱮ ᱥᱳᱪ ᱮᱫᱟ, ᱟᱯᱮ ᱫᱚ ᱡᱚ ᱥᱳᱪ ᱠᱟᱱ ᱛᱟᱯᱮᱭᱟ ᱤᱱᱟᱹ ᱜᱮᱯᱮ ᱵᱟᱰᱟᱭᱟ᱾ ᱟᱯᱮᱭᱟᱜ ᱜᱩᱱᱟᱹᱱ ᱫᱚ ᱤᱱᱟᱹ ᱜᱟᱱ ᱨᱮᱜᱮ ᱦᱮᱱᱟᱜᱼᱟ, ᱟᱨ ᱚᱠᱟ ᱨᱮᱫᱚ ᱵᱟᱹᱱᱩᱜᱼᱟ᱾ ᱥᱚᱢᱟᱡᱽ ᱯᱨᱚᱛᱤ ᱱᱟᱥᱮ ᱜᱩᱱᱟᱹᱱ ᱯᱮ ᱫᱚᱦᱚ ᱞᱮᱠᱷᱟᱡ ᱵᱟᱝ, ᱛᱚᱵᱮ ᱥᱚᱢᱟᱡᱽ ᱯᱨᱚᱛᱤ ᱡᱟᱦᱟᱱᱟᱜ ᱚᱱᱩᱥᱴᱷᱟᱱ ᱨᱮ ᱥᱮ ᱡᱟᱦᱟᱱᱟᱜ ᱯᱨᱳᱜᱨᱟᱢ ᱨᱮ ᱥᱮ ᱡᱟᱦᱟᱱᱟᱜ ᱥᱟᱢᱟᱡᱤᱠ ᱯᱨᱳᱜᱨᱟᱢ ᱨᱮ ᱟᱯᱮ ᱯᱮ ᱚᱱᱠᱟᱱᱟᱜ ᱥᱟᱢᱟᱡᱤᱠ ᱥᱮᱨᱮᱧ ᱯᱮ ᱥᱮᱨᱮᱧ ᱠᱮᱭᱟ᱾ ᱟᱯᱮᱭᱟᱜ ᱜᱩᱱᱟᱹᱱ ᱢᱟ ᱚᱠᱟ ᱴᱷᱮᱱ ᱢᱮᱱᱟᱜᱼᱟ? ᱵᱩᱠᱟᱹ ᱠᱷᱚᱱ ᱞᱟᱛᱟᱨ ᱟᱨ ᱠᱚᱲᱟᱢ ᱠᱷᱚᱱ ᱞᱟᱛᱟᱨ, ᱤᱱᱟᱹ ᱜᱮ ᱜᱩᱱᱟᱹᱱ ᱫᱚ ᱦᱮᱱᱟᱜ ᱛᱟᱯᱮᱭᱟ᱾ ᱟᱯᱮ ᱞᱮᱠᱟᱱ ᱞᱚᱲᱭᱚᱱ ᱦᱚᱲ ᱠᱟᱱᱟ ᱯᱮ, ᱟᱯᱮ ᱞᱮᱠᱟᱱ ᱞᱚᱲᱭᱚᱱ ᱜᱟᱭᱚᱠ ᱫᱚ ᱚᱠᱚᱭ ᱠᱟᱱᱟ ᱯᱮ? ᱱᱟᱥᱮ ᱫᱤᱢᱟᱜᱽ ᱤᱭᱩᱡᱽ ᱯᱮ, ᱟᱯᱮ ᱴᱷᱮᱱ ᱞᱟᱹᱴᱩ ᱵᱚᱦᱚᱜ ᱢᱮᱱᱟᱜᱼᱟ, ᱫᱤᱢᱟᱜᱽ ᱫᱚ ᱵᱟᱯᱮ ᱤᱭᱩᱡᱽ ᱫᱟᱲᱮᱭᱟᱜ ᱠᱟᱱᱟ᱾ ᱟᱨ ᱵᱟᱨᱠᱟᱨ ᱱᱤᱛ ᱜᱮ ᱜᱟᱭᱚᱠ ᱠᱚ ᱞᱮᱠᱷᱟᱜᱼᱟ᱾ ᱟᱨ ᱢᱟᱨᱤᱭᱟᱢ ᱦᱮᱢᱵᱨᱚᱢ ᱱᱩᱭ ᱟᱹᱰᱤ ᱯᱟᱲᱦᱟᱣ ᱞᱮᱠᱷᱟᱱ ᱱᱩᱭ ᱫᱩᱸᱫᱷᱤ ᱛᱷᱟᱠᱟᱣ᱾ ᱱᱟᱥᱮ ᱱᱤᱭᱟᱹ ᱱᱚᱞᱮᱡᱽ ᱵᱟᱹᱱᱩᱜ ᱛᱟᱠᱚᱣᱟ ᱡᱮ ᱵᱚᱞᱮ ᱚᱠᱟ ᱴᱷᱮᱡ ᱪᱮᱫ ᱞᱮᱠᱟᱱ ᱥᱮᱨᱮᱧ ᱫᱚᱨᱠᱟᱨ ᱠᱟᱣᱫᱤᱧᱟ, ᱪᱮᱫ ᱞᱮᱠᱟᱱ ᱥᱮᱨᱮᱧ ᱛᱮ ᱡᱩᱛᱩᱜᱼᱟ ᱟᱨ ᱥᱟᱡᱟᱜᱼᱟ, ᱱᱤᱭᱟᱹ ᱜᱮ ᱱᱚᱞᱮᱡᱽ ᱵᱟᱹᱱᱩᱜ ᱛᱟᱠᱚᱣᱟ᱾ ᱟᱨ ᱱᱩᱠᱩ ᱜᱟᱭᱚᱠ ᱠᱚ ᱞᱮᱠᱷᱟᱜ ᱠᱟᱱᱟ᱾ ᱧᱮᱞ ᱯᱮ, ᱵᱤᱥᱣᱚ ᱟᱹᱫᱤᱵᱟᱹᱥᱤ ᱫᱤᱵᱚᱥ ᱛᱟᱭᱱᱚᱢ ᱨᱮ ᱚᱞ ᱠᱟᱱᱟ ᱟᱨ ᱠᱚ ᱮᱱᱮᱡ ᱡᱚᱝ ᱠᱟᱱᱟ᱾ ᱪᱮᱫ ᱥᱮᱨᱮᱧ ᱨᱮ? ᱫᱤᱞ ᱵᱷᱤ ᱫᱩᱝᱜᱤ ᱥᱟᱱᱚᱢ, ᱡᱟᱱ ᱵᱷᱤ ᱫᱩᱝᱜᱤ ᱥᱟᱱᱚᱢ, ᱡᱟᱱ ᱵᱷᱤ ᱫᱩᱝᱜᱟ ᱥᱟᱱᱚᱢ᱾ ᱪᱮᱫ ᱞᱮᱠᱟᱱ ᱱᱩᱠᱩ ᱞᱚᱲᱚᱭᱚᱫ ᱦᱚᱲ ᱫᱚ ᱵᱟᱝ, ᱟᱨ ᱠᱚ ᱞᱮᱠᱷᱟᱜ ᱠᱟᱱᱟ ᱥᱟᱢᱟᱡᱤᱠ ᱦᱚᱲ ᱠᱟᱱᱟᱞᱮ᱾ ᱢᱟᱭᱟ ᱛᱤᱱᱟᱹᱜ ᱠᱚ ᱨᱟᱹᱥᱠᱟᱹ ᱡᱚᱝ ᱠᱟᱱᱟ᱾ ᱚᱱᱠᱟ ᱟᱹᱭᱠᱟᱹᱜ ᱠᱟᱱᱟ ᱡᱮ ᱵᱚᱞᱮ ᱟᱠᱚᱨᱮᱱ ᱥᱟᱞᱟ ᱠᱚ ᱵᱟᱯᱞᱟ ᱤᱫᱤᱭᱟ ᱭᱟ ᱥᱟᱞᱤ ᱠᱚ ᱵᱟᱯᱞᱟ ᱤᱫᱤᱭᱟ, ᱚᱱᱟᱛᱮ ᱠᱚ ᱫᱚᱱ ᱵᱟᱲᱟᱭ ᱠᱟᱱᱟ ᱥᱴᱮᱡᱽ ᱨᱮ᱾ ᱱᱤᱭᱟᱹ ᱵᱤᱥᱣᱚ ᱟᱹᱫᱤᱵᱟᱹᱥᱤ ᱫᱤᱵᱚᱥ ᱨᱮᱫᱚ ᱥᱟᱢᱟᱡᱤᱠ ᱥᱮᱨᱮᱧ ᱞᱮᱠᱟᱛᱮ ᱫᱚᱨᱠᱟᱨ ᱛᱟᱦᱮᱸ ᱠᱟᱱᱟ᱾ ᱟᱨ ᱱᱩᱠᱩ ᱫᱚ ᱱᱤᱭᱟᱹ ᱢᱟᱥᱛᱤ ᱫᱟᱠᱚ, ᱫᱤᱞ ᱵᱷᱤ ᱫᱩᱝᱜᱤ ᱡᱟᱱ ᱵᱷᱤ ᱫᱩᱝᱜᱤ᱾ ᱱᱩᱠᱩ ᱠᱚᱣᱟᱜ ᱫᱚ ᱥᱮ ᱱᱚᱞᱮᱡᱽ ᱵᱟᱹᱱᱩᱜ ᱟᱠᱚ ᱦᱚᱲᱟᱜ ᱫᱚ᱾ ᱢᱟᱭᱟᱢ ᱠᱟᱢᱥᱟᱣ ᱵᱟᱲᱟᱭ ᱠᱟᱱᱟ ᱯᱟᱹᱧᱪᱤ ᱰᱮᱸᱜᱟ ᱠᱟᱛᱮᱫ᱾ ᱱᱩᱠᱩ ᱞᱮᱠᱟᱱ ᱞᱚᱲᱤᱭᱚᱫ ᱦᱚᱲ ᱫᱚ ᱚᱠᱚᱭ ᱠᱟᱱᱟ ᱠᱚ? ᱱᱩᱠᱩ ᱠᱚᱴᱷᱮᱱ ᱱᱤᱭᱟᱹ ᱵᱷᱤᱰᱤᱭᱳ ᱯᱳᱸᱣᱪᱷᱟᱣ ᱯᱮ᱾ ᱱᱩᱠᱩ ᱞᱮᱠᱟᱱ ᱥᱮ ᱱᱩᱠᱩ ᱦᱚᱲ ᱜᱮ ᱥᱚᱢᱟᱡᱽ ᱠᱚ ᱵᱟᱹᱲᱤᱡ ᱮᱫᱟ᱾ ᱟᱨ ᱠᱤᱪᱷᱩ ᱵᱟᱹᱲᱤᱡ ᱦᱚᱲ ᱢᱟ ᱢᱮᱱᱟᱜ ᱠᱚ, ᱱᱟᱭᱤᱴ ᱫᱷᱟᱢᱟᱠᱟ, ᱡᱟᱛᱨᱟ ᱯᱟᱨᱴᱤ, ᱠᱩᱲᱤ ᱠᱚ ᱵᱟᱹᱲᱤᱡ ᱮᱫ ᱠᱚ, ᱠᱚᱲᱟ ᱠᱚ ᱵᱟᱹᱲᱤᱡ ᱮᱫ ᱠᱚᱣᱟ᱾ ᱟᱨ ᱱᱩᱠᱩ ᱪᱮᱫ ᱠᱚ ᱪᱤᱠᱟᱹᱭᱮᱫᱟ? ᱱᱤᱭᱟᱹ ᱡᱮ ᱫᱚᱨᱥᱚᱠ ᱠᱚ ᱧᱮᱧᱮᱞ ᱠᱟᱱ, ᱱᱩᱠᱩ ᱫᱚᱨᱥᱚᱠ ᱢᱮᱱᱟᱜ ᱠᱚᱜᱮᱭᱟ ᱱᱚᱰᱮ ᱦᱟᱸᱜ ᱥᱴᱮᱡᱽ ᱠᱚ ᱞᱟᱛᱟᱨ ᱨᱮ, ᱩᱱᱠᱩ ᱪᱮᱫ ᱠᱚ ᱜᱩᱱᱟᱹᱱᱚᱜᱼᱟ? ᱱᱩᱠᱩ ᱞᱮᱠᱟᱱ ᱞᱚᱲᱤᱭᱚᱫ ᱫᱚ ᱚᱠᱚᱭ ᱠᱟᱱᱟ ᱠᱚ? ᱟᱠᱚ ᱠᱚ ᱢᱟᱥᱛᱤ ᱡᱚᱝ ᱠᱟᱱᱟ, ᱟᱨ ᱩᱱᱤ ᱠᱩᱲᱤ ᱠᱚ ᱟᱹᱜᱩ ᱠᱟᱫᱮ, ᱩᱱᱤ ᱠᱚ ᱥᱮᱨᱮᱧ ᱦᱚᱪᱚᱭᱮᱫᱮᱭᱟ, ᱟᱨ ᱫᱚᱱ ᱦᱚᱸᱛᱚ ᱠᱚ ᱥᱮᱨᱮᱧ ᱠᱟᱱᱟ᱾ ᱥᱮ ᱟᱵᱚ ᱟᱹᱫᱤᱵᱟᱹᱥᱤ ᱦᱚᱲ ᱫᱚ ᱫᱤᱢᱟᱜᱽ ᱫᱚ ᱵᱟᱵᱚᱱ ᱤᱭᱩᱡᱟ, ᱟᱵᱚ ᱫᱚ ᱚᱱᱮ ᱫᱩᱞᱟᱹᱲᱟᱜ ᱵᱚᱱ ᱤᱭᱩᱡᱟ᱾ ᱪᱮᱫ ᱞᱮᱠᱟ ᱫᱩᱞᱟᱹᱲᱤᱧ ᱧᱟᱢᱟ, ᱪᱮᱫ ᱞᱮᱠᱟ ᱨᱟᱹᱥᱠᱟᱹᱧ ᱧᱟᱢᱟ, ᱥᱚᱢᱟᱡᱽ ᱪᱟᱞᱟᱣ ᱵᱟᱦᱟᱲ ᱢᱮ, ᱱᱤᱭᱟᱹ ᱜᱮ ᱜᱩᱱᱟᱹᱱ ᱢᱮᱱᱟᱜ ᱛᱟᱠᱚᱣᱟ᱾ ᱱᱤᱭᱟᱹ ᱫᱚ ᱮᱠᱛᱟ ᱡᱟᱹᱨᱩᱨᱤ ᱛᱟᱦᱮᱸ ᱠᱟᱱᱟ, ᱱᱟ ᱠᱤ ᱫᱚᱱ ᱵᱟᱲᱟᱭ ᱡᱟᱹᱨᱩᱨᱤ ᱛᱟᱦᱮᱸ ᱠᱟᱱᱟ᱾ ᱢᱟ ᱛᱚᱵᱮ ᱥᱟᱱᱟᱢ ᱠᱚ᱾ ᱢᱟ ᱛᱚᱵᱮ ᱵᱚᱭᱦᱟ, ᱥᱮᱭᱟᱨ ᱯᱮ ᱵᱷᱤᱰᱤᱭᱳ, ᱟᱨ ᱱᱩᱠᱩ ᱠᱚᱴᱷᱮᱱ, ᱱᱩᱠᱩ ᱜᱟᱭᱚᱠ ᱠᱚᱴᱷᱮᱱ ᱯᱳᱸᱣᱪᱷᱟᱣ ᱯᱮ ᱱᱤᱭᱟᱹ ᱵᱷᱤᱰᱤᱭᱳ᱾ ᱱᱩᱠᱩ ᱠᱚᱨᱮ ᱱᱤᱝᱠᱟᱹ ᱡᱟᱦᱟᱸ ᱱᱤᱝᱠᱟ ᱠᱚ ᱥᱮᱨᱮᱧ ᱠᱮᱭᱟ, ᱱᱩᱠᱩᱧ ᱵᱟᱛᱨᱟᱣ ᱠᱚᱜᱮᱭᱟ᱾ ᱢᱟ ᱛᱚᱵᱮ ᱡᱚᱦᱟᱨ ᱜᱮ᱾